ᱡᱚᱦᱟᱨ, ᱤᱧ ᱵᱷᱟᱜᱽᱢᱟᱛ ᱢᱩᱨᱢᱩ᱾ ᱛᱚᱵᱮ ᱱᱤᱛᱚᱜ ᱥᱟᱱᱟᱢ ᱠᱚᱯᱮ ᱧᱮᱞᱮᱫ ᱛᱟᱵᱚᱱᱟ ᱤᱧᱟᱹᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱛᱚᱵᱮ ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱥᱟᱱᱟᱢ ᱠᱚ ᱞᱟᱹᱜᱤᱫ ᱫᱚᱦᱲᱟ ᱛᱮ ᱤᱧ ᱥᱮᱫ ᱠᱷᱚᱱ ᱟᱯᱮ ᱥᱟᱱᱟᱢ ᱠᱚ ᱞᱟᱹᱜᱤᱫ ᱜᱚᱨᱚᱡᱽ ᱛᱮ ᱜᱩᱱ ᱢᱟᱱ ᱞᱟᱥᱟᱲᱦᱮᱫ ᱜᱚᱰ ᱡᱚᱦᱟᱨ᱾ ᱛᱚᱵᱮ ᱛᱮᱦᱮᱧ ᱱᱚᱣᱟ ᱵᱷᱤᱰᱤᱭᱳ ᱫᱚ ᱢᱟᱱᱚᱛᱟᱱ ᱪᱳᱛᱨᱟ ᱜᱚᱢᱠᱮ ᱢᱩᱨᱢᱩ ᱛᱤᱠᱤᱱ ᱵᱟᱠᱷᱨᱟ ᱛᱮ, ᱡᱟᱦᱟᱸᱭ ᱫᱚ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱚᱠᱛᱚ ᱡᱟᱹᱱᱤ ᱦᱮᱞᱠᱟᱣ ᱦᱤᱡᱩᱜ ᱠᱟᱱ ᱠᱤᱱ ᱢᱟᱱᱚᱛᱟᱱ ᱪᱳᱛᱨᱟ ᱢᱩᱨᱢᱩ ᱜᱚᱢᱠᱮ ᱛᱤᱠᱤᱱ, ᱩᱱᱠᱤᱱ ᱞᱟᱹᱜᱤᱫ ᱠᱟᱱᱟ᱾ ᱛᱚᱵᱮ ᱢᱟᱱᱚᱛᱟᱱ ᱪᱳᱛᱨᱟ ᱢᱩᱨᱢᱩ ᱜᱚᱢᱠᱮ, ᱟᱹᱞᱤᱧ ᱱᱚᱣᱟ ᱢᱟᱨᱮ ᱩᱭᱦᱟᱹᱨ, ᱢᱟᱨᱮ ᱰᱟᱦᱟᱨ, ᱢᱟᱨᱮ ᱦᱟᱯᱲᱟᱢ ᱦᱟᱺᱰᱤ ᱥᱚᱢᱟᱡᱽ ᱯᱟᱦᱴᱟ ᱥᱮᱫ ᱠᱷᱚᱱ ᱵᱷᱟᱜᱽᱢᱟᱛ ᱢᱩᱨᱢᱩᱭ ᱜᱚᱰ ᱡᱚᱦᱟᱨᱚᱜ ᱠᱟᱱᱟ᱾ ᱫᱟᱲᱮᱭᱟᱜ ᱠᱷᱟᱱ ᱵᱤᱱ ᱱᱚᱣᱟ ᱜᱚᱰ ᱡᱚᱦᱟᱨ ᱵᱤᱱ ᱟᱸᱡᱽᱞᱮ ᱟᱛᱟᱝ ᱫᱟᱨᱟᱢᱟ᱾ ᱥᱟᱶᱛᱮ ᱟᱹᱵᱤᱱ ᱨᱮᱱ ᱡᱟᱦᱟᱸ ᱛᱤᱱᱟᱹᱜ ᱜᱮ ᱮᱛᱚᱢ ᱠᱚ ᱡᱮ ᱛᱟᱭᱚᱢ ᱢᱟᱲᱟᱝ ᱢᱮᱱᱟᱜ ᱟᱠᱟᱫ ᱠᱚ, ᱥᱟᱱᱟᱢ ᱠᱚᱦᱚᱸ ᱵᱤᱱ ᱦᱟᱹᱴᱤᱧ ᱫᱟᱲᱮᱭᱟᱠᱚᱣᱟ᱾ ᱡᱚᱦᱟᱨ᱾ ᱛᱚᱵᱮ ᱢᱟᱱᱚᱛᱟᱱ ᱪᱳᱛᱨᱟ ᱢᱩᱨᱢᱩ ᱜᱚᱢᱠᱮ, ᱟᱹᱵᱤᱱᱟᱜ ᱵᱷᱤᱰᱤᱭᱳ ᱟᱹᱞᱤᱧ ᱞᱤᱧ ᱧᱮᱞ ᱠᱮᱜᱼᱟ, ᱱᱚᱣᱟ ᱯᱩᱞᱥᱟᱹ ᱢᱮᱫ ᱪᱮᱸᱜᱷᱟ ᱨᱩᱣᱟᱹᱲᱮᱱ ᱞᱮᱠᱟᱞᱤᱧ ᱵᱩᱡᱷᱟᱹᱣ ᱠᱮᱜᱼᱟ, ᱱᱚᱣᱟ ᱯᱩᱞᱥᱟᱹ ᱢᱮᱫ ᱥᱟᱯᱷᱟ ᱨᱩᱣᱟᱹᱲᱮᱱ ᱞᱮᱠᱟᱞᱤᱧ ᱵᱩᱡᱷᱟᱹᱣ ᱠᱮᱜᱼᱟ᱾ ᱱᱚᱣᱟ ᱢᱟᱨᱮ ᱩᱭᱦᱟᱹᱨ, ᱱᱚᱣᱟ ᱢᱟᱨᱮ ᱩᱭᱦᱟᱹᱨ ᱛᱮᱦᱮᱧ ᱱᱟᱣᱟ ᱜᱮᱞᱤᱧ ᱵᱩᱡᱷᱟᱹᱣ ᱠᱮᱜᱼᱟ᱾ ᱟᱹᱵᱤᱱᱟᱜ ᱩᱭᱦᱟᱹᱨ ᱵᱤᱪᱟᱹᱨ ᱟᱹᱰᱤ ᱥᱚᱨᱮᱥ ᱜᱮ, ᱟᱹᱰᱤ ᱱᱟᱯᱟᱭ ᱜᱮ, ᱟᱹᱰᱤ ᱟᱹᱰᱤ ᱞᱟᱥᱟᱬᱦᱮᱫ ᱜᱮ᱾ ᱛᱚᱵᱮ ᱥᱟᱨ ᱠᱚ ᱥᱟᱹᱜᱩᱱ ᱠᱚᱜ ᱢᱟ, ᱡᱩᱫᱤ ᱟᱹᱵᱤᱱᱟᱜ ᱜᱮ ᱱᱟᱯᱟᱭᱟ, ᱟᱹᱵᱤᱱᱟᱜ ᱜᱮ ᱵᱩᱜᱤᱭᱟ, ᱟᱹᱵᱤᱱᱟᱜ ᱜᱮ ᱥᱟᱹᱨᱤᱭᱟ᱾ ᱛᱚᱵᱮ ᱢᱟᱱᱚᱛᱟᱱ ᱪᱳᱛᱨᱟ ᱢᱩᱨᱢᱩ ᱜᱚᱢᱠᱮ, ᱛᱮᱦᱮᱧ ᱢᱟᱱ ᱥᱚᱱᱢᱟᱱ ᱞᱤᱧ ᱮᱢᱟᱵᱤᱱᱟ᱾ ᱟᱹᱵᱤᱱ ᱫᱚ ᱢᱩᱨᱢᱩ ᱠᱟᱱᱟᱵᱤᱱ, ᱟᱹᱞᱤᱧ ᱦᱚᱸ ᱢᱩᱨᱢᱩ ᱠᱟᱱᱟᱞᱤᱧ᱾ ᱚᱱᱟᱛᱮ ᱵᱟᱹᱲᱤᱡ ᱪᱮ ᱵᱟᱹᱭᱨᱤ ᱵᱟᱝ ᱢᱚᱱᱮ ᱠᱟᱛᱮ, ᱱᱤᱡᱮᱨ ᱟᱯᱱᱟᱨᱤᱡ ᱢᱚᱱᱮ ᱠᱟᱛᱮ ᱟᱹᱰᱤ ᱟᱹᱰᱤ ᱡᱚᱦᱟᱨ᱾ ᱛᱚᱵᱮ ᱢᱟᱱᱚᱛᱟᱱ ᱪᱳᱛᱨᱟ ᱢᱩᱨᱢᱩ ᱜᱚᱢᱠᱮ, ᱚᱱᱮ ᱡᱮ ᱟᱹᱵᱤᱱᱟᱜ ᱵᱷᱤᱰᱤᱭᱳ ᱨᱮ ᱟᱹᱞᱤᱧ ᱤᱫᱤ ᱠᱟᱛᱮ ᱠᱟᱛᱷᱟ ᱵᱤᱱ ᱨᱚᱲ ᱟᱠᱟᱫᱼᱟ, ᱚᱱᱟ ᱠᱚᱨᱮᱱᱟᱜ ᱜᱩᱱ ᱩᱭᱦᱟᱹᱨ ᱵᱤᱪᱟᱹᱨ ᱟᱹᱞᱤᱧᱟᱜ ᱢᱚᱱᱮ ᱨᱮ ᱵᱟᱹᱪᱩᱜ ᱟᱠᱟᱫᱼᱟ᱾ ᱡᱟᱦᱟᱸ ᱡᱮ ᱥᱟᱨᱱᱟ ᱠᱳᱰ ᱤᱫᱤ ᱠᱟᱛᱮ, ᱟᱵᱚᱣᱟᱜ ᱡᱟᱹᱛᱤ ᱥᱟᱶᱛᱟ ᱫᱷᱚᱨᱚᱢ ᱤᱫᱤ ᱠᱟᱛᱮ, ᱟᱨ ᱟᱵᱚᱣᱟᱜ ᱫᱷᱚᱨᱚᱢ ᱠᱷᱚᱱ ᱮᱴᱟᱜ ᱫᱷᱚᱨᱚᱢ ᱦᱚᱲ ᱠᱚ ᱪᱟᱞᱟᱣ ᱟᱠᱟᱱᱟ, ᱦᱚᱲ ᱠᱚᱠᱚ ᱥᱚᱜᱮ ᱵᱚᱞᱚ ᱟᱠᱟᱱᱟ ᱟᱵᱚᱣᱟᱜ ᱫᱷᱚᱨᱚᱢ ᱠᱷᱚᱱ ᱥᱟᱦᱟ ᱠᱟᱛᱮ ᱮᱴᱟᱜ ᱫᱷᱚᱨᱚᱢ ᱨᱮ᱾ ᱛᱚᱵᱮ ᱚᱱᱟ ᱠᱚᱨᱮᱱᱟᱜ ᱩᱭᱦᱟᱹᱨ ᱵᱤᱪᱟᱹᱨ ᱟᱹᱞᱤᱧᱟᱜ ᱢᱚᱱᱮ ᱨᱮ ᱵᱟᱹᱱᱩᱜ ᱟᱠᱟᱫᱼᱟ᱾ ᱛᱚᱵᱮ ᱟᱹᱞᱤᱧ ᱫᱚᱞᱤᱧ ᱩᱭᱦᱟᱹᱨᱮᱜᱼᱟ ᱟᱨ ᱟᱹᱞᱤᱧᱟᱜ ᱢᱚᱱᱮ ᱨᱮ ᱱᱚᱣᱟ ᱜᱮ ᱢᱮᱱᱟᱜᱼᱟ, ᱥᱟᱞᱠᱷᱟᱱ ᱢᱩᱨᱢᱩᱣᱟᱜ ᱵᱟᱹᱲᱤᱡ ᱚᱠᱟᱨᱮ ᱚᱰᱚᱠᱚᱜ ᱠᱟᱱᱟ, ᱚᱠᱟᱨᱮ ᱧᱮᱞᱚᱜᱚᱜ ᱠᱟᱱᱟ, ᱚᱱᱟ ᱠᱚᱜᱮᱞᱤᱧ ᱥᱩᱜ ᱵᱟᱲᱟᱭᱮᱜᱼᱟ᱾ ᱟᱨ ᱚᱱᱟ ᱠᱚᱜᱮ ᱵᱷᱟᱡᱟ ᱠᱟᱛᱮ, ᱠᱚᱨᱦᱟ ᱠᱟᱛᱮ, ᱦᱚᱸᱰᱟᱜ ᱠᱟᱛᱮ, ᱞᱮᱴᱚ ᱠᱟᱛᱮ, ᱟᱣᱜᱟᱨ ᱠᱟᱛᱮ ᱫᱤᱥᱚᱢ ᱦᱚᱲ ᱞᱤᱧ ᱞᱟᱹᱭ ᱟᱠᱚ ᱠᱟᱱᱟ᱾ ᱱᱚᱣᱟ ᱫᱚ ᱟᱹᱵᱤᱱᱟᱜ ᱢᱚᱱᱮ ᱨᱮ ᱯᱩᱥᱴᱟᱹ ᱯᱩᱥᱴᱤ ᱩᱭᱦᱟᱹᱨ ᱟᱨ ᱵᱤᱪᱟᱹᱨ ᱢᱮᱱᱟᱜ ᱟᱠᱟᱫᱟ᱾ ᱛᱚᱵᱮ ᱟᱹᱵᱤᱱ ᱵᱤᱱ ᱠᱩᱠᱞᱤ ᱠᱟᱱᱟ ᱡᱮ ᱟᱹᱵᱤᱱ ᱵᱤᱱ ᱢᱮᱱᱮᱜᱼᱟ, ᱱᱩᱠᱩ ᱫᱚ ᱚᱠᱚᱭ ᱥᱤᱠᱷᱟᱹᱣᱮᱫ ᱠᱚᱣᱟᱭ, ᱚᱠᱚᱭ ᱞᱟᱹᱭ ᱟᱠᱚ ᱠᱟᱱᱟᱭ, ᱚᱠᱚᱭ ᱟᱹᱭᱩᱨᱮᱫ ᱠᱚᱣᱟᱭ, ᱚᱠᱚᱭ ᱞᱟᱹᱭ ᱟᱠᱚ ᱠᱟᱱᱟᱭ, ᱱᱚᱣᱟ ᱠᱟᱛᱷᱟ ᱵᱤᱱ ᱢᱮᱱᱮᱜᱼᱟ᱾ ᱛᱚᱵᱮ ᱟᱹᱞᱤᱧ ᱨᱮᱱ ᱫᱚ ᱵᱟᱹᱱᱩᱜ ᱠᱚᱣᱟ ᱜᱩᱨᱩ, ᱟᱹᱞᱤᱧ ᱫᱚ ᱚᱠᱚᱭ ᱨᱮᱱ ᱦᱚᱸ ᱵᱟᱝ ᱠᱟᱱᱟᱞᱤᱧ ᱪᱮᱞᱟ᱾ ᱥᱟᱞᱠᱷᱟᱱ ᱢᱩᱨᱢᱩ ᱞᱮᱠᱟ ᱫᱚ ᱵᱟᱝ ᱠᱚ ᱦᱚᱦᱚᱧ ᱠᱟᱱᱟ ᱫᱮᱞᱟ᱾ ᱪᱮ ᱦᱟᱺᱰᱤ ᱦᱤᱲᱤᱧ ᱠᱟᱛᱮ ᱵᱮᱞ ᱫᱟᱜ ᱵᱚᱸᱜᱟᱭ ᱢᱮ, ᱰᱟᱸᱰᱚᱢ ᱵᱟᱨᱚᱱ ᱠᱷᱚᱱ ᱥᱟᱦᱟ ᱨᱮ ᱛᱟᱦᱮᱱ ᱢᱮ᱾ ᱡᱮ ᱫᱮᱞᱟ ᱦᱤᱡᱩᱜ ᱢᱮ, ᱤᱧᱟᱹᱜ ᱟᱥᱨᱟ ᱩᱢᱩᱞ ᱨᱮ ᱛᱟᱦᱮᱱ ᱢᱮ, ᱤᱧᱟᱹᱜ ᱥᱤᱠᱷᱟᱹᱣ ᱛᱮ ᱪᱟᱞᱟᱜ ᱢᱮ, ᱤᱧᱟᱹᱜ ᱟᱹᱭᱩᱨ ᱦᱚᱨ ᱛᱮ ᱥᱮᱱᱚᱜ ᱢᱮ᱾ ᱟᱢ ᱫᱚ ᱱᱚᱝᱠᱟᱭ ᱢᱮ, ᱦᱟᱱᱠᱟᱭ ᱢᱮ, ᱦᱟᱱᱟ ᱢᱮᱱ ᱢᱮ, ᱱᱚᱣᱟ ᱨᱚᱲ ᱢᱮ, ᱚᱠᱚᱭ ᱦᱚᱸ ᱵᱟᱠᱚ ᱞᱟᱹᱭᱟᱹᱧ ᱠᱟᱱᱟ᱾ ᱛᱚ ᱢᱮᱱᱠᱷᱟᱱ ᱤᱧ ᱫᱚ ᱢᱟᱨᱮ ᱩᱭᱦᱟᱹᱨ, ᱢᱟᱨᱮ ᱰᱟᱦᱟᱨ, ᱢᱟᱨᱮ ᱥᱚᱢᱟᱡᱽ, ᱢᱟᱨᱮ ᱜᱩᱨᱩᱣᱟᱜ ᱟᱥᱨᱟ ᱩᱢᱩᱞ ᱨᱮ ᱦᱟᱹᱢᱵᱩᱫ ᱨᱮ ᱜᱩᱸᱜᱩᱫ ᱨᱮ ᱢᱤᱱᱟᱹᱧ ᱛᱮᱜᱮ ᱯᱟᱞᱮ ᱚᱞ ᱜᱩᱨᱩ ᱜᱮᱪᱚᱭ ᱩᱫᱩᱜ ᱟᱹᱧ ᱠᱟᱱ ᱚᱱᱟ ᱢᱟᱨᱮ ᱰᱟᱦᱟᱨ᱾ ᱫᱤᱥᱚᱢ ᱜᱩᱨᱩ ᱥᱤᱵᱩ ᱥᱚᱨᱮᱱ ᱜᱮᱪᱚᱭ ᱥᱤᱠᱷᱟᱹᱣᱟᱹᱧ ᱠᱟᱱ, ᱱᱚᱝᱠᱟ ᱢᱮᱱ ᱢᱮ, ᱦᱟᱱᱠᱟ ᱢᱮᱱ ᱢᱮ, ᱢᱮᱱᱠᱷᱟᱱ ᱤᱧ ᱫᱚ ᱵᱟᱹᱱᱩᱜ ᱠᱚᱣᱟ ᱜᱩᱨᱩ, ᱵᱟᱝ ᱠᱟᱹᱱᱟᱹᱧ ᱪᱮᱞᱟ᱾ ᱥᱟᱞᱠᱷᱟᱱ ᱢᱩᱨᱢᱩ ᱞᱮᱠᱟ ᱫᱚ ᱵᱟᱝ ᱠᱚ ᱦᱚᱦᱚᱧ ᱠᱟᱱᱟ ᱫᱮᱞᱟ᱾ ᱛᱚᱵᱮ ᱟᱢ ᱜᱮ ᱛᱮᱦᱮᱧ, ᱛᱚᱵᱮ ᱟᱢ ᱜᱮ ᱞᱟᱹᱭ ᱢᱮ, ᱟᱵᱚᱣᱟᱜ ᱥᱟᱶᱛᱟ ᱥᱚᱢᱟᱡᱽ ᱫᱷᱚᱨᱚᱢ ᱫᱚ ᱪᱮᱫ ᱠᱟᱱᱟ? ᱥᱟᱶᱛᱟ ᱥᱚᱢᱟᱡᱽ ᱫᱷᱚᱨᱚᱢ ᱫᱚ ᱪᱮᱫ ᱠᱟᱱᱟ? ᱚᱠᱟ ᱞᱮᱠᱟᱱᱟ? ᱟᱯᱮᱨᱮᱱ ᱥᱚᱝᱜᱚᱴᱷᱚᱱ ᱦᱚᱲ ᱢᱟᱠᱚ ᱢᱮᱱᱟ, ᱡᱟᱦᱟᱸ ᱛᱤᱱᱟᱹᱜ ᱮᱛᱚᱢ ᱜᱚᱸᱡᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱯᱮ ᱥᱚᱝᱜᱚᱴᱷᱚᱱ ᱨᱮ, ᱩᱱᱠᱩ ᱢᱟᱠᱚ ᱢᱮᱱᱟ ᱮᱱᱮᱡ ᱥᱮᱨᱮᱧ, ᱰᱟᱸᱰᱚᱢ ᱵᱟᱨᱚᱱ, ᱱᱚᱣᱟ ᱫᱚ ᱵᱮᱠᱟᱨ ᱜᱮᱭᱟ᱾ ᱛᱚᱵᱮ ᱵᱮᱠᱟᱨ ᱜᱮᱭᱟ, ᱱᱟᱯᱟᱭ ᱜᱮᱭᱟ, ᱛᱚᱵᱮ ᱟᱯᱮ ᱜᱮ ᱞᱟᱹᱭ ᱯᱮ, ᱪᱮ ᱟᱢ ᱜᱮ ᱞᱟᱹᱭ ᱢᱮ, ᱥᱟᱶᱛᱟ, ᱥᱚᱢᱟᱡᱽ, ᱫᱷᱚᱨᱚᱢ ᱫᱚ ᱪᱮᱫ ᱠᱟᱱᱟ? ᱥᱟᱶᱛᱮ ᱟᱨᱦᱚᱸ ᱱᱚᱣᱟ ᱞᱟᱹᱭ ᱛᱟᱨᱟᱭ ᱢᱮ, ᱡᱟᱦᱟᱸ ᱤᱧ ᱵᱟᱹᱧ ᱵᱟᱲᱟᱭᱟ, ᱥᱟᱨᱱᱟ ᱠᱳᱰ ᱞᱟᱹᱜᱤᱫ ᱤᱧᱟᱹᱜ ᱜᱚᱨᱚᱡᱽ ᱵᱟᱹᱪᱩᱜᱼᱟ, ᱛᱚᱵᱮ ᱱᱚᱣᱟ ᱨᱮᱱᱟᱜ ᱦᱚᱸ ᱛᱮᱞᱟ ᱞᱟᱹᱭ ᱛᱟᱨᱟᱭ ᱢᱮ᱾ ᱤᱧ ᱟᱢ ᱴᱷᱮᱱ ᱠᱩᱠᱞᱤᱧ ᱫᱚᱦᱚᱭᱮᱫᱼᱟ, ᱱᱤᱡᱚᱨ ᱚᱲᱟᱜ ᱦᱚᱲ ᱢᱚᱱᱮ ᱠᱟᱛᱮ, ᱟᱢ ᱫᱚ ᱢᱟᱨᱟᱝ ᱦᱚᱲ ᱢᱚᱱᱮ ᱠᱟᱛᱮ, ᱛᱮᱦᱮᱧ ᱟᱢ ᱴᱷᱮᱱᱤᱧ ᱱᱮᱦᱚᱨᱚᱜ ᱠᱟᱱᱟ, ᱟᱢ ᱴᱷᱮᱱᱤᱧ ᱡᱚᱦᱟᱨᱚᱜ ᱠᱟᱱᱟ, ᱚᱱᱟ ᱠᱩᱠᱞᱤ ᱨᱮᱱᱟᱜ ᱛᱮᱞᱟ ᱱᱤᱦᱟᱹᱛ ᱜᱮᱢ ᱤᱢᱟᱹᱧᱟ ᱡᱮ ᱥᱟᱨᱱᱟ ᱠᱳᱰ᱾ ᱥᱟᱱᱟᱢ ᱜᱮᱵᱚ ᱢᱮᱱᱮᱫᱼᱟ ᱥᱟᱨᱱᱟ ᱠᱳᱰ, ᱥᱟᱨᱱᱟ ᱠᱳᱰ, ᱦᱩᱰᱤᱧ ᱦᱩᱰᱤᱧ ᱜᱤᱫᱽᱨᱟᱹ ᱴᱷᱮᱱ ᱠᱷᱚᱱ ᱦᱟᱲᱟᱢ ᱫᱩᱲᱩᱢ ᱦᱚᱲ ᱫᱷᱟᱹᱨᱤᱡ ᱡᱚᱛᱚ ᱜᱮᱵᱚ ᱢᱮᱱᱮᱫᱼᱟ ᱥᱟᱨᱱᱟ ᱠᱳᱰ ᱵᱟᱵᱚ ᱧᱟᱢᱮᱫᱼᱟ᱾ ᱛᱚᱵᱮ ᱥᱟᱨᱱᱟ ᱠᱳᱰ ᱫᱚ ᱚᱠᱟ ᱞᱮᱠᱟᱱᱟ, ᱪᱮᱫ ᱞᱮᱠᱟᱱᱟ, ᱛᱤᱱ ᱢᱟᱨᱟᱝᱟ, ᱚᱱᱟ ᱜᱮ ᱞᱟᱹᱭᱟᱹᱧ ᱢᱮ᱾ ᱟᱨ ᱡᱟᱦᱟᱸ ᱡᱮ ᱟᱯᱮ ᱰᱟᱸᱰᱚᱢ ᱵᱟᱨᱚᱱ ᱵᱟᱹᱲᱤᱡ ᱯᱮ ᱢᱮᱱᱮᱫᱼᱟ, ᱚᱱᱟ ᱦᱚᱸ ᱱᱟᱯᱟᱭ ᱜᱮᱭᱟ, ᱚᱱᱟ ᱦᱚᱸ ᱥᱚᱨᱮᱥ ᱜᱮᱭᱟ, ᱚᱱᱟ ᱦᱚᱸ ᱡᱚᱛᱷᱟᱛ ᱜᱮᱭᱟ᱾ ᱛᱚᱵᱮ ᱟᱢ ᱢᱤᱫᱴᱟᱝ ᱠᱩᱠᱞᱤ ᱮᱢᱟᱢ ᱠᱟᱹᱱᱟᱹᱧ, ᱪᱮ ᱠᱩᱠᱞᱤ ᱟᱢ ᱪᱮᱛᱟᱱ ᱨᱤᱧ ᱫᱚᱦᱚᱭᱮᱫᱼᱟ, ᱚᱱᱟ ᱠᱩᱠᱞᱤ ᱨᱮᱱᱟᱜ ᱛᱮᱞᱟ ᱱᱤᱦᱟᱹᱛᱤᱢ ᱤᱢᱟᱹᱧᱟ᱾ ᱢᱤᱫᱴᱟᱝ ᱵᱟᱭᱟᱨ ᱠᱟᱰᱟ ᱦᱚᱴᱚᱜ ᱨᱮ ᱠᱩᱨᱰᱷᱟᱹ ᱦᱮᱭᱟ ᱠᱚ ᱪᱮᱫᱟᱜ? ᱢᱤᱫᱴᱟᱝ ᱵᱟᱭᱟᱨ ᱠᱟᱰᱟ ᱠᱩᱨᱰᱷᱟᱹ ᱦᱮᱭᱟ ᱠᱚ ᱪᱮᱫᱟᱜ? ᱠᱩᱨᱰᱷᱟᱹ ᱢᱟᱱᱮ ᱴᱷᱤᱠᱟᱹ ᱫᱟᱲᱮᱭᱟᱜ ᱠᱟᱱᱟ ᱛᱚ? ᱡᱟᱦᱟᱸᱭ ᱵᱟᱭᱟᱨ ᱠᱟᱰᱟ ᱰᱷᱮᱨ ᱛᱮᱫ ᱮ ᱠᱟᱢᱥᱟᱣᱜᱼᱟ, ᱯᱤᱰᱜᱟᱹᱣᱜᱼᱟᱭ, ᱵᱟᱠᱚ ᱥᱟᱢᱵᱲᱟᱣ ᱫᱟᱲᱮᱭᱟᱭᱟ, ᱩᱱᱤ ᱠᱟᱰᱟ ᱫᱚ ᱢᱤᱫᱴᱟᱝ ᱢᱩᱰᱷᱟᱹᱫ 2 ᱢᱚᱠᱟ ᱜᱟᱱ ᱱᱤᱱ ᱢᱚᱴᱟᱦᱟᱜ ᱵᱟᱵᱮᱨ ᱨᱮ ᱛᱚᱞ ᱠᱟᱛᱮ ᱦᱚᱴᱚᱜ ᱨᱮᱠᱚ ᱟᱹᱲᱡᱷᱟᱹᱣᱟᱭᱟ᱾ ᱪᱮᱫᱟᱜ? ᱪᱮᱫ ᱠᱷᱟᱹᱛᱤᱨ? ᱛᱚᱵᱮ ᱱᱚᱜᱼᱚ ᱱᱚᱣᱟ ᱠᱚᱨᱮᱱᱟᱜ ᱠᱩᱠᱞᱤ ᱨᱮᱱᱟᱜ ᱛᱮᱞᱟ ᱤᱢᱟᱹᱧ ᱢᱮ᱾ ᱱᱚᱣᱟ ᱠᱚᱨᱮᱱᱟᱜ ᱠᱩᱠᱞᱤ ᱨᱮᱱᱟᱜ ᱛᱮᱞᱟ ᱡᱩᱫᱤᱢ ᱤᱢᱟᱹᱧᱟ, ᱡᱟᱦᱟᱸ ᱡᱮ ᱩᱭᱦᱟᱹᱨ ᱢᱮ, ᱡᱟᱢᱜᱚᱰᱤᱭᱟᱹ ᱟᱹᱛᱩ ᱨᱮ ᱵᱤᱪᱟᱹᱨ ᱦᱩᱭᱩᱜᱼᱟ ᱢᱮᱱᱛᱮ, ᱚᱱᱟ ᱵᱟᱵᱚᱫ ᱛᱮ ᱡᱟᱦᱟᱸ ᱡᱟᱢᱜᱚᱰᱤᱭᱟᱹ ᱟᱹᱛᱩ ᱨᱤᱱᱤᱡ ᱢᱟᱹᱡᱷᱤ ᱵᱟᱵᱟ ᱰᱟᱠᱮ ᱞᱮᱫ ᱠᱚᱣᱟᱭ, ᱨᱟᱭᱴᱟᱨ, ᱯᱷᱟᱭᱴᱟᱨ, ᱡᱟᱦᱟᱸ ᱛᱤᱱᱟᱹᱜ ᱜᱮ ᱥᱩᱥᱟᱹᱨᱤᱭᱟᱹ ᱫᱷᱚᱨᱚᱢ ᱫᱚᱨᱫᱤᱭᱟᱹ ᱛᱟᱦᱮᱸ ᱠᱟᱱᱟ ᱠᱚ, ᱩᱱᱠᱩᱭ ᱫᱩ ᱫᱮᱞᱟ ᱟᱫ ᱠᱚ ᱛᱟᱦᱮᱸᱫ᱾ ᱢᱮᱱᱠᱷᱟᱱ ᱚᱱᱟ ᱫᱩ ᱫᱮᱞᱟ ᱛᱟᱭᱚᱢ ᱟᱢ ᱡᱟᱢᱜᱚᱰᱤᱭᱟᱹ ᱟᱹᱛᱩ ᱨᱤᱱᱤᱡ ᱢᱟᱹᱡᱷᱤ ᱵᱟᱵᱟ ᱴᱷᱮᱱ ᱠᱩᱠᱞᱤᱢ ᱫᱚᱦᱚ ᱞᱮᱫᱼᱟ ᱡᱮ ᱦᱟᱱᱟ ᱱᱟᱣᱟ ᱠᱚᱨᱮᱱᱟᱜ ᱵᱤᱪᱟᱹᱨ ᱵᱟᱹᱱᱩᱜ ᱛᱟᱯᱮᱭᱟ, ᱛᱮᱦᱮᱧ ᱦᱟᱺᱰᱤ ᱵᱟᱧᱪᱟᱣ ᱞᱟᱹᱜᱤᱫ ᱵᱤᱪᱟᱹᱨ ᱢᱤᱫᱩᱱ ᱯᱮ ᱫᱩᱯᱲᱩᱵ ᱠᱟᱱᱟ᱾ ᱱᱚᱣᱟ ᱫᱚ ᱪᱮᱫ ᱩᱭᱦᱟᱹᱨ, ᱪᱮᱫ ᱵᱤᱪᱟᱹᱨ? ᱱᱚᱣᱟ ᱠᱟᱛᱷᱟᱢ ᱠᱩᱞᱤᱭᱮ ᱠᱟᱱᱟ᱾ ᱟᱨ ᱱᱚᱣᱟ ᱠᱟᱛᱷᱟᱢ ᱠᱩᱠᱞᱤ ᱠᱟᱱᱟ, ᱛᱚᱵᱮ ᱤᱧᱟᱹᱜ ᱠᱩᱠᱞᱤ ᱨᱮᱱᱟᱜ ᱛᱮᱞᱟ ᱤᱢᱟᱹᱧ ᱢᱮ ᱡᱟᱢᱜᱚᱲᱤᱭᱟᱹ ᱟᱹᱛᱩ ᱢᱟᱹᱡᱷᱤ ᱵᱟᱵᱟ ᱪᱮᱫ ᱱᱚᱣᱟ ᱡᱟᱦᱟᱸ ᱛᱤᱱᱟᱹᱜ ᱜᱮ ᱥᱚᱢᱟᱡᱽ ᱥᱩᱥᱟᱹᱨᱤᱭᱟᱹ, ᱫᱷᱚᱨᱚᱢ ᱫᱚᱨᱚᱫᱤᱭᱟᱹ ᱥᱟᱶᱛᱮ ᱨᱟᱭᱴᱟᱨ ᱯᱷᱟᱭᱴᱟᱨ ᱢᱮᱱᱟᱜ ᱠᱚᱣᱟ, ᱩᱱᱠᱩ ᱵᱟᱠᱚ ᱮᱢᱟᱢ ᱨᱮᱦᱚᱸ, ᱩᱱᱠᱩ ᱵᱟᱠᱚ ᱮᱢᱟᱢ ᱨᱮᱦᱚᱸ, ᱢᱮᱱᱠᱷᱟᱱ ᱤᱧᱤᱧ ᱮᱢᱟᱢᱟ, ᱤᱧ ᱚᱲᱟᱜ ᱦᱚᱲ ᱢᱚᱱᱮ ᱠᱟᱛᱮ᱾ ᱛᱚᱵᱮ ᱵᱟᱹᱲᱛᱤ ᱵᱟᱝ ᱢᱮᱱ ᱠᱟᱛᱮ, ᱵᱟᱹᱲᱛᱤ ᱟᱹᱪᱩᱨ ᱵᱤᱦᱩᱨ ᱵᱟᱝ ᱵᱟᱠᱷᱮᱬ ᱠᱟᱛᱮ, ᱢᱟ ᱮᱱᱠᱷᱟᱱ ᱥᱟᱱᱟᱢ ᱵᱚᱭᱦᱟ ᱢᱤᱥᱤ ᱠᱚ, ᱪᱳᱛᱨᱟ ᱢᱩᱨᱢᱩ ᱜᱚᱢᱠᱮ ᱥᱟᱶᱛᱮ ᱥᱟᱱᱟᱢ ᱵᱚᱭᱦᱟ ᱢᱤᱥᱤ ᱠᱚ, ᱱᱚᱣᱟ ᱢᱩᱪᱟᱹᱫ ᱵᱮᱲᱟ ᱨᱮ, ᱵᱤᱫᱟᱹᱭᱚᱜ ᱵᱮᱲᱟ ᱨᱮ ᱤᱧ ᱢᱟᱨᱮ ᱩᱭᱦᱟᱹᱨ, ᱢᱟᱨᱮ ᱰᱟᱦᱟᱨ, ᱢᱟᱨᱮ ᱜᱩᱨᱩ, ᱢᱟᱨᱮ ᱫᱷᱚᱨᱚᱢ, ᱦᱟᱱᱰᱤ ᱥᱚᱢᱟᱡᱽ ᱥᱮᱫ ᱠᱷᱚᱱ ᱤᱧ ᱜᱮ ᱵᱷᱟᱜᱽᱢᱟᱛ ᱢᱩᱨᱢᱩ᱾ ᱢᱟ ᱮᱱᱠᱷᱟᱱ ᱢᱩᱪᱟᱹᱫ ᱨᱮ ᱵᱤᱫᱟᱹᱭ ᱡᱚᱦᱟᱨ᱾